अभी हम दोनों ये फ्लोटिंग ब्रिज के ऊपर में आए हुए हैं। ᱱᱤᱛᱚᱜ ᱰᱨᱮᱥ ᱤᱧ ᱵᱚᱫᱚᱞ ᱮᱱᱟ, ᱧᱮᱞ ᱫᱟᱲᱮᱭᱟᱜ ᱠᱟᱱᱟ ᱵᱚᱱ, ᱥᱟᱨᱴ ᱤᱧ ᱦᱚᱨᱚᱜ ᱠᱮᱫᱟ ᱟᱨ ᱞᱟᱛᱟᱨ ᱨᱮᱵᱚᱱ ᱧᱮᱞ ᱫᱟᱲᱮᱭᱟᱜ ᱠᱟᱱᱟ ᱟᱵᱚᱣᱟᱜ ᱴᱨᱮᱰᱤᱥᱚᱱᱟᱞ ᱰᱨᱮᱥ ᱤᱧ ᱦᱚᱨᱚᱜ ᱠᱮᱫᱟ, ᱯᱟᱹᱧᱪᱤᱧ ᱟᱹᱜᱩ ᱫᱟᱨᱟ ᱟᱠᱟᱫᱟ᱾ ᱟᱹᱰᱤ ᱢᱚᱡᱽ ᱟᱹᱭᱠᱟᱹᱜ ᱠᱟᱱᱟ᱾ ᱯᱷᱟᱥᱴ ᱮᱠᱥᱯᱤᱨᱤᱭᱮᱱᱥ ᱠᱟᱱ ᱛᱤᱧᱟᱹ ᱤᱧᱟᱹᱜ ᱱᱚᱣᱟ ᱵᱟᱨᱠᱟᱞᱟ ᱵᱤᱪ ᱨᱮ᱾ ᱱᱤᱛᱚᱱ ᱨᱮᱜᱮ ᱯᱟᱞᱮ ᱜᱟᱛᱮ, ᱟᱢ ᱫᱚ ᱵᱟᱢ ᱛᱟᱦᱮᱸ ᱠᱟᱱ ᱫᱩᱞᱟᱹᱲ ᱜᱟᱛᱮ, ᱫᱩᱞᱟᱹᱲ ᱥᱟᱹᱜᱟᱹᱭ ᱛᱟᱞᱟᱝ ᱯᱟᱞᱮ ᱛᱚᱯᱟᱜ ᱮᱱᱟ ᱛᱮ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱮᱦᱮᱧ ᱟᱨᱦᱚᱸ ᱢᱤᱫᱴᱮᱱ ᱱᱟᱣᱟ ᱵᱤᱪ ᱨᱮᱧ ᱦᱮᱡ ᱟᱠᱟᱱᱟ᱾ ᱱᱚᱣᱟ ᱵᱤᱪ ᱫᱚ ᱦᱩᱭᱩᱜ ᱠᱟᱱᱟ ᱵᱟᱨᱠᱟᱞᱟ ᱵᱤᱪ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱱᱚᱣᱟ ᱵᱟᱨᱠᱟᱞᱟ ᱵᱤᱪ ᱨᱮ ᱪᱮᱫ ᱠᱚ ᱮᱠᱴᱤᱵᱷᱤᱴᱤ ᱦᱩᱭᱩᱜ ᱠᱟᱱᱟ, ᱚᱱᱟ ᱜᱮᱵᱚᱱ ᱧᱮᱞᱟ, ᱥᱮ ᱱᱚᱰᱮᱱᱟᱜ ᱪᱮᱫ ᱰᱤᱯᱷᱟᱨᱮᱱᱴ ᱢᱮᱱᱟᱜᱼᱟ ᱮᱴᱟᱜ ᱵᱤᱪ ᱠᱷᱚᱡ ᱦᱚᱸ᱾ ᱱᱚᱣᱟ ᱵᱤᱪ ᱫᱚᱠᱚ ᱞᱟᱹᱭᱟ ᱵᱟᱨᱠᱟᱞᱟ ᱵᱤᱪ ᱫᱚ ᱡᱚᱛᱚ ᱠᱷᱚᱡ ᱠᱞᱤᱱᱮᱥᱴ ᱵᱤᱪ ᱠᱮᱨᱟᱞᱟ ᱨᱮᱭᱟᱜ ᱫᱚ ᱠᱟᱱᱟ᱾ ᱟᱨ ᱱᱚᱣᱟ ᱠᱚᱨᱮ ᱵᱚᱱ ᱧᱮᱞ ᱞᱮᱠᱷᱟᱡ ᱯᱷᱞᱳᱴᱤᱝ ᱵᱨᱤᱡᱽ ᱢᱮᱱᱟᱜᱼᱟ, ᱥᱯᱤᱰ ᱵᱳᱴᱤᱝ ᱦᱚᱸ ᱦᱩᱭᱩᱜᱼᱟ, ᱟᱨ ᱟᱭᱢᱟ ᱰᱷᱮᱨ ᱮᱠᱴᱤᱵᱷᱤᱴᱤ ᱦᱩᱭᱩᱜᱼᱟ᱾ ᱦᱟᱱᱛᱮ ᱨᱮᱵᱚᱱ ᱡᱤᱞᱤᱧ ᱨᱮᱵᱚᱱ ᱧᱮᱞ ᱫᱟᱲᱮᱭᱟᱜ ᱠᱟᱱᱟ, ᱚᱱᱠᱟ ᱯᱮᱨᱟᱜᱞᱟᱭᱰᱤᱝ ᱦᱚᱸ ᱦᱩᱭᱩᱜ ᱠᱟᱱᱟ᱾ ᱴᱷᱤᱠ ᱜᱮᱭᱟ, ᱛᱚᱵᱮ ᱛᱮᱦᱮᱧ ᱱᱚᱸᱰᱮ ᱵᱚᱱ ᱤᱱᱡᱚᱭᱟ᱾ ᱛᱮᱦᱮᱧ ᱦᱚᱸ ᱵᱟᱨ ᱦᱚᱲ ᱞᱤᱧ ᱦᱮᱡ ᱟᱠᱟᱱᱟ, ᱤᱧ ᱥᱚᱸᱜᱮ ᱛᱮ ᱦᱮᱡ ᱟᱠᱟᱱᱟ सर, थोड़ा बोलिए, वो यहाँ पर आए हैं नया बीच में, आज वरकाला बीच में, आपके तरफ से थोड़ा बात सुनना चाह रहे हैं, आपको कैसा लग रहा है यहाँ आके? यहाँ पर भी पैराग्लाइडिंग हो रहा है, इधर देख सकते हैं, इधर। वाओ। यहाँ पर शायद बहुत एक्टिविटी होता होगा, अभी हम लोग देखेंगे क्या क्या एक्टिविटी होता है यहाँ पर। ᱱᱚᱣᱟ ᱵᱤᱪ ᱫᱚ ᱦᱚᱸᱜᱼᱚ ᱱᱚᱝᱠᱟ ᱧᱮᱞᱚᱜ ᱠᱟᱱᱟ, ᱱᱚᱸᱰᱮᱱᱟᱜ ᱱᱟᱡᱟᱨᱟ ᱦᱮᱸ ᱱᱤᱝᱠᱟ ᱟᱹᱰᱤ ᱢᱚᱡᱽ ᱧᱮᱞᱚᱜ ᱠᱟᱱᱟ᱾ ᱟᱨ ᱪᱟᱨᱚ ᱛᱚᱨᱚᱯ ᱵᱚᱱ ᱧᱮᱞ ᱞᱮᱠᱷᱟᱱ ᱱᱚᱸᱰᱮᱱᱟᱜ ᱵᱤᱪ ᱫᱚ ᱦᱮᱸ ᱱᱤᱝᱠᱟ ᱧᱮᱞᱚᱜ ᱠᱟᱱᱟ, ᱰᱷᱤᱯᱤ ᱢᱮᱱᱟᱜᱼᱟ ᱟᱨ ᱱᱚᱜᱼᱚᱭ ᱡᱟᱞᱟᱯᱩᱨᱤ ᱥᱚᱢᱩᱫᱨᱟ᱾ ᱱᱚᱣᱟ ᱞᱟᱠᱷᱟ ᱞᱤᱧ ᱪᱟᱞᱟᱜ ᱞᱟᱹᱜᱤᱫ, ᱦᱟᱸᱰᱮ ᱞᱤᱧ ᱪᱟᱞᱟᱜ ᱞᱟᱹᱜᱤᱫ᱾ ᱚᱸᱰᱮ ᱟᱹᱰᱤ ᱢᱚᱡᱽ ᱩᱯᱟᱹᱭ ᱞᱤᱧ ᱵᱮᱱᱟᱣ ᱮᱫᱟ ᱯᱟᱨᱚᱢᱚᱜ ᱞᱟᱹᱜᱤᱫ ᱦᱟᱱᱟ ᱞᱟᱠᱷᱟ᱾ हेलो दोस्तों, तो मैं अभी आ चुका हूँ फ्लोटिंग ब्रिज के लिए। और मैं अभी दिखा रहा हूँ आपको यहाँ से वो नज़ारा। मैं अभी टिकट लूँगा और टिकट लेके मैं जाऊँगा। मैं आप लोगों को बता दूँ कि ये शाम 6 बजे क्लोज हो जाता है। तो आप लोग जो भी आएँ यहाँ पे बारकला बीच में घूमने के लिए, अगर आपको फ्लोटिंग बीच का मज़ा लेना है तो 6 बजे से पहले आपको इधर एंट्री करना पड़ेगा, अदरवाइज़ आप इसका मज़ा नहीं ले पाएंगे। तो चलिए, मैं अंदर दिखाता हूँ आपको फ्लोटिंग बीच का आनंद। ᱛᱚ ᱱᱤᱛᱚᱜ ᱯᱷᱞᱳᱴᱤᱝ ᱵᱨᱤᱡᱽ ᱞᱟᱹᱜᱤᱫ ᱴᱤᱠᱤᱴ ᱞᱤᱧ ᱠᱟᱴᱟᱣ ᱠᱮᱫᱟ᱾ ᱠᱤᱛᱱᱟ ᱞᱟᱜᱟ ᱴᱤᱠᱤᱴ ᱨᱮ? पर हेड 120 रुपीज़। ᱡᱟᱦᱟᱸᱭ ᱵᱚᱱ ᱦᱤᱡᱩᱜ ᱠᱷᱟᱡ ᱱᱚᱰᱮ ᱱᱚᱣᱟ ᱯᱷᱞᱳᱴᱤᱝ ᱵᱨᱤᱡᱽ ᱨᱮᱵᱚᱱ ᱫᱮᱡᱚᱜ ᱠᱷᱟᱡ ᱢᱤᱫ ᱦᱚᱲ ᱨᱮ 120 ᱴᱟᱠᱟ᱾ ᱟᱨᱦᱚᱸ ᱢᱮᱱᱟᱜᱼᱟ ᱟᱭᱢᱟ ᱰᱷᱮᱨ ᱮᱠᱴᱤᱵᱷᱤᱴᱤ᱾ ᱟᱨ ᱱᱚᱣᱟ ᱵᱚᱱ ᱧᱮᱞ ᱠᱷᱟᱡ ᱡᱮᱴ ᱥᱯᱤᱰ ᱟᱨ क्या क्या स्पीड बोटिंग और कुछ स्पीड बोट और कुछ, बहुत कुछ हो रहा है यहाँ पर। Jet attack. हाँ। बहुत सारे चीज़ें यहाँ पे हम लोगों को घूमने के लिए है। ᱱᱚᱜᱼᱚᱭ ᱱᱤᱛ ᱞᱤᱧ ᱵᱚᱞᱚᱜ ᱞᱟᱹᱜᱤᱫ ᱱᱚᱣᱟ ᱯᱷᱞᱳᱴᱤᱝ ᱵᱨᱤᱡᱽ ᱨᱮ᱾ ᱱᱚᱣᱟ ᱥᱮᱯᱴᱤ ᱵᱮᱞᱴ ᱞᱤᱧ ᱞᱟᱜᱟᱣ ᱞᱟᱹᱜᱤᱫ, ᱦᱚᱨᱚᱜ ᱞᱟᱹᱜᱤᱫ ᱞᱤᱧ᱾ ᱵᱮᱜᱚᱨ ᱥᱮᱯᱴᱤ ᱵᱮᱞᱴ ᱛᱮᱫᱚ ᱵᱟᱠᱚ ᱵᱚᱞᱚ ᱦᱚᱪᱚᱣᱟᱜ ᱠᱟᱱᱟ᱾ ᱴᱤᱠᱤᱴ ᱞᱤᱧ ᱠᱟᱴᱟᱣ ᱠᱮᱫᱟ ᱯᱷᱞᱳᱴᱤᱝ ᱵᱨᱤᱡᱽ ᱞᱟᱹᱜᱤᱫ, ᱟᱨ ᱱᱚᱜᱼᱚᱭ ᱞᱤᱧ ᱵᱚᱞᱚᱭᱮᱱᱟ ᱱᱚᱣᱟ ᱯᱷᱞᱳᱴᱤᱝ ᱵᱨᱤᱡᱽ ᱨᱮ᱾ ᱯᱷᱟᱥᱴ ᱵᱟᱨ ᱞᱤᱧ ᱮᱠᱥᱯᱤᱨᱤᱭᱮᱱᱥ ᱞᱟᱹᱜᱤᱫ ᱪᱮᱫ ᱞᱮᱠᱟ ᱟᱹᱭᱠᱟᱹᱜ ᱠᱟᱱᱟ ᱱᱚᱣᱟ ᱯᱷᱞᱳᱴᱤᱝ ᱵᱨᱤᱡᱽ ᱨᱮ᱾ ᱟᱨ ᱱᱩᱠᱩ ᱞᱟᱦᱟᱨᱮ ᱟᱭᱢᱟ ᱰᱷᱮᱨ ᱠᱚ ᱦᱮᱡ ᱟᱠᱟᱱᱟ᱾ ᱞᱮᱜᱟᱭ ᱞᱟᱹᱜᱤᱫ ᱞᱤᱧ ᱪᱮᱫ ᱞᱮᱠᱟ ᱟᱹᱭᱠᱟᱹᱜᱼᱟ᱾ डर लगता है कि नहीं सर? मेरे को डर नहीं लगता है। गिर जाएंगे तो ऐसे। क्योंकि पानी आता है, जैसे ये ऊपर होता है वैसे हम लोग भी ऊपर होते हैं। मोबाइल थोड़ा बचा के रखना पड़ेगा। हाँ, अभी ऐसे पकड़े हुए हैं। देखिए, अभी हम लोग फ्लोटिंग ब्रिज पे चल रहे हैं और बहुत ही एक्सपीरियंस है इधर में। ᱤᱱᱟᱹᱜ ᱡᱮᱞᱮᱧ ᱠᱷᱚᱱ ᱦᱚᱸ ᱱᱚᱝᱠᱟ ᱠᱚ ᱵᱮᱱᱟᱣ ᱠᱟᱫᱟ ᱱᱚᱣᱟ ᱯᱷᱞᱳᱴᱤᱝ ᱵᱨᱤᱡᱽ ᱮᱸᱰᱮ ᱦᱟᱹᱵᱤᱡ᱾ ᱢᱩᱪᱟᱹᱫ ᱫᱚ ᱦᱚᱸ ᱚᱸᱰᱮ ᱠᱟᱱᱟ᱾ ᱟᱨ ᱱᱚᱣᱟ ᱫᱚ ᱵᱩᱡᱷᱟᱹᱣ ᱫᱟᱲᱮᱭᱟᱜᱼᱟ ᱵᱚᱱ ᱠᱚᱢ ᱥᱮ ᱠᱚᱢ ᱛᱤᱱᱟᱹᱜ 50 ᱢᱤᱴᱟᱨ ᱦᱟᱹᱵᱤᱡ ᱠᱚ ᱵᱮᱱᱟᱣ ᱠᱟᱫᱟ ᱱᱤᱝᱠᱟ᱾ ᱟᱨ ᱱᱚᱣᱟ ᱠᱚᱨᱮ ᱠᱚ ᱮᱱᱡᱚᱭ ᱡᱚᱝᱟᱜ ᱠᱟᱱᱟ᱾ ᱛᱚ ᱱᱤᱛᱚᱜ ᱞᱤᱧ ᱦᱮᱡ ᱠᱟᱱᱟ ᱱᱚᱣᱟ ᱯᱷᱞᱳᱴᱤᱝ ᱵᱨᱤᱡᱽ ᱪᱮᱛᱟᱱ ᱨᱮ᱾ ᱟᱨ ᱱᱚᱰᱮ ᱟᱹᱰᱤ ᱢᱚᱡᱽ ᱟᱹᱭᱠᱟᱹᱜ ᱠᱟᱱᱟ, ᱛᱷᱚᱲᱟ ᱜᱟᱱ ᱟᱹᱰᱤ ᱢᱚᱡᱽ ᱱᱤᱝᱠᱟ ᱞᱟᱦᱟᱨ ᱵᱮᱱᱟᱜ ᱠᱟᱱᱟ ᱟᱨ ᱟᱹᱰᱤ ᱢᱚᱡᱽ ᱪᱮᱛᱟᱱ ᱨᱟᱠᱟᱵᱚᱜ ᱠᱟᱱᱟ᱾ ᱡᱟᱦᱟᱸᱭ ᱯᱮ ᱦᱤᱡᱩᱜ ᱠᱷᱟᱡ ᱟᱹᱰᱤ ᱟᱸᱴ ᱯᱮ ᱮᱱᱡᱚᱭᱟ᱾ ᱪᱮᱫᱟᱜ ᱡᱮ ᱟᱹᱰᱤ ᱢᱚᱡᱽ ᱟᱹᱭᱠᱟᱹᱜ ᱠᱟᱱᱟ᱾ ᱱᱚᱣᱟ ᱯᱷᱟᱥᱴ ᱮᱠᱥᱯᱤᱨᱤᱭᱮᱱᱥ ᱠᱟᱱ ᱛᱤᱧᱟᱹ ᱤᱧᱟᱹᱜ ᱱᱚᱣᱟ ᱵᱟᱨᱠᱟᱞᱟ ᱵᱤᱪ ᱨᱮ᱾ अभी हम दोनों ये फ्लोटिंग ब्रिज के ऊपर में आए हुए हैं और सर को पूछते हैं थोड़ा एक दो बात, क्या बोलते हैं यहाँ के बारे में, यहाँ पर आए कैसे लग रहा है सर? बहुत अच्छा लग रहा है भाई। हम दोनों यहाँ पे आए हैं घूमने के लिए। देखिए, फ्लोटिंग ब्रिज में हैं हम लोग। ये पहला एक्सपीरियंस है हम लोगों ने लाइफ में, ये पहली बार फ्लोटिंग ब्रिज चढ़ा है हम लोगों ने। ये केरल के बारकला में पड़ता है, ये बारकला बीच। और यहाँ का दृश्य तो मनोरम है ही, प्लस देखने में बहुत आनंद आता है। आप लोगों को भी कभी समय मिले तो आप लोग ज़रूर आएँ, अपने ज़िंदगी में एक यादगार बनाने के लिए। ऐसे भी आज स्पेशल डे है ना? आज ऐसे भी स्पेशल डे है, वैलेंटाइन डे है। ᱦᱟᱹᱠᱩ ᱠᱚ ᱧᱮᱞ ᱧᱟᱢᱚᱜ ᱠᱟᱱᱟ᱾ ᱟᱦᱟ, ᱫᱮᱠᱷᱚ, ᱮᱛᱱᱟ ᱢᱟᱪᱷᱞᱤ ᱦᱮ ᱱᱟ᱾ ᱛᱚ, ᱱᱚᱣᱟ ᱵᱨᱤᱡᱽ ᱨᱮ ᱟᱹᱰᱤ ᱜᱷᱟᱹᱲᱤᱡ ᱢᱮᱱᱟᱜ ᱞᱤᱧᱟ, ᱠᱚᱢ ᱥᱮ ᱠᱚᱢ 2 ᱜᱷᱚᱱᱴᱟ ᱞᱤᱧ ᱵᱤᱛᱟᱹᱣ ᱮᱫᱟ ᱦᱟᱸᱜ᱾ ᱟᱨ ᱟᱹᱰᱤ ᱢᱚᱡᱽ ᱟᱹᱭᱠᱟᱹᱜ ᱠᱟᱱᱟ᱾ ᱟᱨ ᱱᱚᱝᱠᱟ ᱧᱮᱞ ᱫᱟᱲᱮᱭᱟᱜ ᱠᱟᱱᱟ ᱵᱚᱱ ᱪᱮᱫ ᱞᱮᱠᱟ ᱱᱚᱣᱟ ᱦᱤᱞᱠᱟᱹᱜ ᱠᱟᱱᱟ ᱥᱮ ᱞᱟᱲᱟᱜ ᱠᱟᱱᱟ᱾ ᱟᱨ ᱦᱟᱹᱱᱤ ᱦᱟᱱᱛᱮ ᱨᱮ ले जाते हैं, वहाँ जाके बंद कर देता है। ᱛᱚ ᱱᱤᱛᱚᱜ ᱟᱹᱰᱤ ᱜᱷᱟᱹᱲᱤᱡ ᱞᱤᱧ ᱛᱟᱦᱮᱱᱟ, ᱯᱟᱥᱮᱡ 2 ᱜᱷᱚᱱᱴᱟ ᱞᱮᱠᱟ ᱱᱚᱣᱟ ᱯᱷᱞᱳᱴᱤᱝ ᱵᱨᱤᱡᱽ ᱪᱮᱛᱟᱱ ᱨᱮᱞᱤᱧ ᱛᱟᱦᱮᱸᱭᱮᱱᱟ᱾ ᱟᱨ ᱛᱷᱚᱲᱟ ᱜᱟᱱ ᱫᱟᱠᱟ ᱠᱚ ᱨᱮᱸᱜᱮᱡ ᱠᱟᱱᱟ ᱱᱤᱛᱚᱜ ᱫᱚ, ᱞᱟᱧᱪ ᱡᱚᱢ ᱦᱩᱭᱩᱜᱼᱟ᱾ ᱟᱨ ᱱᱚᱸᱰᱮᱱᱟᱜ ᱱᱟᱡᱟᱨᱟ ᱵᱚᱱ ᱧᱮᱞ ᱫᱟᱲᱮᱭᱟᱜ ᱠᱟᱱᱟ, ᱱᱤᱛᱚᱜ ᱦᱚᱸ ᱱᱚᱝᱠᱟ ᱧᱮᱞᱚᱜ ᱠᱟᱱᱟ᱾ ᱵᱟᱹᱭ ᱵᱟᱹᱭ ᱛᱮ ᱦᱟᱸᱜ ᱱᱤᱛᱚᱜ ᱠᱚ पता नहीं, घड़ी नहीं होगा, घड़ी भी है लेकिन घड़ी नहीं होगा, हमको लगता है ये टॉर्च है, देखो तो। निकालते हैं तब अभी। हाँ। चलिए तब। ᱛᱚ ᱱᱤᱛᱚᱜ ᱱᱚᱸᱰᱮ ᱢᱟᱥᱛᱤ ᱵᱟᱲᱟ ᱠᱟᱛᱮ ᱞᱤᱧ ᱨᱩᱣᱟᱹᱲ ᱠᱟᱱᱟ, ᱱᱚᱜᱼᱚ ᱱᱚᱝᱠᱟ᱾ ᱦᱮᱸ, ᱚᱸᱰᱮ ᱢᱟᱥᱛᱤ ᱡᱚᱝ ᱠᱟᱱᱟ᱾ ᱵᱷᱤᱧ ᱨᱮ᱾ हो गया। हवा आता है ना। हाँ, पकड़ो, हाँ। हाँ। अभी हम दोनों निकल रहे हैं यहाँ से, फ्लोटिंग ब्रिज से। और देखिए, इधर बहुत लहर आ रहा है, देखो, आ रहा है। इधर अच्छा लगता है ना? ᱱᱤᱛᱚᱜ ᱱᱚᱣᱟ ᱯᱷᱞᱳᱴᱤᱝ ᱵᱨᱤᱡᱽ ᱨᱮ ᱫᱮᱡ ᱢᱚᱠᱚᱧ ᱠᱟᱛᱮ ᱟᱨᱦᱚᱸ ᱱᱚᱣᱟ ᱵᱤᱪ ᱵᱤᱪ ᱛᱮᱞᱤᱧ ᱫᱟᱬᱟᱱ ᱠᱟᱱᱟ ᱟᱨ ᱦᱟᱱᱮ ᱞᱟᱦᱟ ᱥᱮᱫ ᱞᱤᱧ ᱪᱟᱞᱟᱜ ᱞᱟᱹᱜᱤᱫ᱾ ᱟᱨ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟᱱ ᱜᱟᱹᱰᱤ ᱠᱚ ᱪᱟᱞᱟᱣ ᱮᱫᱟ᱾ ᱱᱚᱰᱮ ᱱᱚᱝᱠᱟᱱᱟᱜ ᱜᱟᱹᱰᱤ ᱪᱟᱞᱟᱣ ᱞᱟᱹᱜᱤᱫ ᱮᱵᱮᱞᱮᱵᱮᱞ ᱢᱮᱱᱟᱜᱼᱟ᱾ करना है सर आपको? चलो, सिखा दिया उसको बाइक चलाने, गाड़ी चलाने सीख गया। हाँ। ᱱᱤᱛᱚᱜ ᱰᱨᱮᱥ ᱤᱧ ᱵᱚᱫᱚᱞ ᱮᱱᱟ, ᱧᱮᱞ ᱫᱟᱲᱮᱭᱟᱜ ᱠᱟᱱᱟ ᱵᱚᱱ, ᱥᱟᱨᱴ ᱤᱧ ᱦᱚᱨᱚᱜ ᱠᱮᱫᱟ ᱟᱨ ᱞᱟᱛᱟᱨ ᱨᱮᱵᱚᱱ ᱧᱮᱞ ᱫᱟᱲᱮᱭᱟᱜ ᱠᱟᱱᱟ ᱟᱵᱚᱣᱟᱜ ᱴᱨᱮᱰᱤᱥᱚᱱᱟᱞ ᱰᱨᱮᱥ ᱤᱧ ᱦᱚᱨᱚᱜ ᱠᱮᱫᱟ, ᱯᱟᱹᱧᱪᱤᱧ ᱟᱹᱜᱩ ᱫᱟᱨᱟ ᱠᱟᱫᱟ, ᱧᱮᱞ ᱫᱟᱲᱮᱭᱟᱜ ᱠᱟᱱᱟ ᱵᱚᱱ᱾ ᱟᱨ ᱱᱚᱜᱼᱚ ᱱᱚᱝᱠᱟ ᱞᱩᱠ ᱧᱮᱞᱚᱜ ᱠᱟᱱᱟ᱾ ᱟᱨ ᱱᱤᱛᱚᱜ ᱢᱤᱱᱟᱹᱧᱟ ᱱᱚᱣᱟ ᱣᱟᱨᱠᱟᱞᱟ ᱵᱤᱪ ᱨᱮ᱾ ᱟᱨ ᱱᱤᱛᱚᱜ ᱱᱟᱡᱟᱨᱟ ᱵᱚᱱ ᱧᱮᱞ ᱫᱟᱲᱮᱭᱟᱜᱼᱟ ᱱᱚᱜᱼᱚ ᱱᱚᱝᱠᱟ᱾ ᱱᱚᱣᱟ ᱣᱟᱨᱠᱟᱞᱟ ᱵᱤᱪ ᱨᱮ ᱵᱚᱱ ᱧᱮᱞ ᱫᱟᱲᱮ ᱠᱚ ᱠᱟᱱᱟ, ᱛᱟᱭᱱᱚᱢ ᱱᱟᱠᱷᱟ ᱨᱮ ᱵᱟᱹᱨᱫᱟᱹ ᱞᱮᱠᱟᱱ ᱦᱚᱲ ᱠᱚ ᱢᱮᱱᱟᱜ ᱠᱚᱣᱟ, ᱤᱝᱨᱮᱡᱽ ᱢᱮᱱᱟᱜ ᱠᱚᱣᱟ ᱰᱷᱮᱨ᱾ ᱱᱚᱰᱮ ᱵᱚᱱ ᱧᱮᱞ ᱫᱟᱲᱮ ᱠᱟᱱᱟ ᱪᱮᱫ ᱞᱮᱠᱟ ᱠᱚ ᱜᱤᱛᱤᱡ ᱵᱟᱲᱟ ᱟᱠᱟᱱᱟ ᱢᱚᱡᱽ ᱜᱮ᱾ ᱟᱨ ᱱᱚᱣᱟ ᱛᱟᱭᱱᱚᱢ ᱱᱟᱠᱷᱟ ᱨᱮᱵᱚᱱ ᱧᱮᱞ ᱫᱟᱲᱮᱭᱟᱜ ᱠᱟᱱᱟ ᱯᱮᱨᱟᱜᱞᱟᱭᱰᱤᱝ᱾ ᱱᱚᱣᱟ ᱵᱤᱪ ᱨᱮ ᱟᱵᱚᱣᱟᱜ ᱴᱨᱮᱰᱤᱥᱚᱱᱟᱞ ᱰᱨᱮᱥ ᱨᱮ ᱟᱭᱢᱟ ᱰᱷᱮᱨ ᱤᱧ ᱯᱷᱳᱴᱳᱭᱮᱱᱟ ᱢᱮᱢᱳᱨᱤᱡᱽ ᱫᱚᱦᱚᱭ ᱞᱟᱹᱜᱤᱫ᱾ ᱟᱨ ᱱᱤᱛᱚᱜ ᱫᱚ ᱱᱚᱜᱼᱚᱭ ᱨᱩᱣᱟᱹᱲ ᱠᱟᱱᱟᱞᱤᱧ ᱱᱤᱛᱚᱜ ᱫᱚ᱾ अभी जाने का वक्त आ गया ना सर, अभी निकलेंगे, इधर से निकलेंगे, इसमें चढ़ेंगे और उधर पैराग्लाइडिंग देखते जाएंगे ना। हाँ। हाँ, ठीक है। इधर से हम लोग फाइनल चले जाएंगे। हाँ, इधर से जाएंगे ना। उसके बाद चले जाएंगे। हाँ, देखो, आपके नीचे नीचे से ला रहा है पैराग्लाइडिंग, देखो। ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱞᱟᱛᱟᱨ ᱞᱟᱛᱟᱨ ᱛᱮ ᱚᱸᱰᱮ ᱯᱷᱮᱰᱚᱜ ᱞᱟᱹᱜᱤᱫ ᱡᱟᱹᱱᱤᱡ᱾ Wow, what amazing! देखो। ᱦᱮᱸ᱾ ᱱᱚᱜᱼᱚ ᱱᱚᱝᱠᱟ ᱱᱤᱛᱚᱜ ᱫᱚ ᱧᱮᱞ ᱢᱚᱠᱚᱧ ᱠᱟᱛᱮ ᱱᱤᱭᱟᱹ ᱫᱟᱲᱟᱝ ᱨᱮᱞᱤᱧ ᱨᱟᱠᱟᱵᱚᱜ ᱠᱟᱱᱟ᱾ ᱟᱨ ᱛᱟᱭᱱᱚᱢ ᱥᱮᱫ ᱦᱚᱸ ᱧᱮᱞ ᱫᱟᱲᱮ ᱠᱚ ᱠᱟᱱᱟ ᱵᱚᱱ ᱪᱮᱫ ᱞᱮᱠᱟ ᱠᱚ ᱦᱤᱡᱩᱜ ᱠᱟᱱᱟ ᱱᱚᱰᱮ᱾ देखिए, ये कैसे आ रहे हैं, पूरा स्टेप बनाया गया है और ऐसे आ रहे हैं। देखिए, इधर देख रहे हैं बीच। ᱵᱟᱨᱠᱟᱞᱟ ᱵᱤᱪ ᱠᱷᱚᱱ ᱱᱤᱛᱚᱜ ᱞᱤᱧ ᱨᱩᱣᱟᱹᱲᱚᱜ ᱠᱟᱱᱟ᱾ ᱟᱨ ᱱᱤᱭᱟᱹ ᱫᱚ ᱦᱩᱭᱱᱟ ᱵᱟᱨᱠᱟᱞᱟ ᱨᱮᱞᱣᱮ ᱥᱴᱮᱥᱚᱱ᱾ ᱱᱚᱰᱮ ᱠᱷᱚᱱ ᱴᱨᱮᱱ ᱥᱟᱵ ᱦᱩᱭᱩᱜᱼᱟ ᱟᱨ ᱱᱤᱛᱚᱜ ᱫᱚ ᱛᱨᱤᱵᱟᱱᱫᱨᱟᱢ ᱚᱲᱟᱜ ᱛᱮ ᱪᱟᱞᱟᱜ ᱦᱩᱭᱩᱜᱼᱟ᱾ ᱱᱚᱛᱮ ᱠᱷᱚᱱ ᱟᱹᱞᱤᱧᱟᱜ ᱴᱨᱮᱱ ᱦᱤᱡᱩᱜ ᱠᱟᱱᱟ, ᱧᱮᱞ ᱫᱟᱲᱮᱭᱟᱜ ᱠᱟᱱᱟ ᱵᱚᱱ᱾ ᱱᱚᱣᱟ ᱨᱮ ᱫᱮᱡᱚᱜ ᱦᱩᱭᱩᱜᱼᱟ ᱟᱨ ᱪᱟᱞᱟᱜ ᱦᱩᱭᱩᱜᱼᱟ ᱛᱨᱤᱵᱟᱱᱫᱨᱟᱢ ᱥᱮᱱᱴᱨᱟᱞ᱾ देखो, हम लोग का बोगी ये है ना, लेडीज ओनली। नहीं, नहीं, ये वाला है। कौन सा ये?